ᱥᱟᱱᱛᱟᱞᱤ NET SET WB TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱥᱟᱶᱛᱮ ᱛᱮᱦᱮᱧ ᱫᱚᱵᱚᱱ ᱜᱟᱞᱢᱟᱨᱟᱣᱟ, ᱱᱚᱰᱮ ᱵᱚᱱ ᱧᱮᱞ ᱧᱟᱢ ᱮᱫᱟ ᱡᱮ ᱥᱟᱱᱛᱟᱲ ᱦᱩᱞ ᱨᱮ ᱥᱚᱦᱤᱫ ᱟᱠᱟᱱ ᱵᱤᱨ ᱵᱟᱱᱴᱟ ᱠᱚᱣᱟᱜ ᱛᱟᱹᱞᱤᱠᱟ᱾ ᱯᱳᱭᱞᱳ ᱫᱚᱵᱚᱱ ᱵᱟᱲᱟᱭᱟ ᱠᱚᱲᱟ ᱠᱚᱣᱟᱜ ᱧᱩᱛᱩᱢ ᱟᱜᱮ ᱵᱚᱱ ᱧᱮᱞᱟ ᱡᱮ ᱠᱚᱲᱟ ᱯᱟᱦᱴᱟ ᱨᱮ ᱚᱠᱚᱭ ᱚᱠᱚᱭ ᱵᱤᱨ ᱵᱟᱱᱴᱟ ᱠᱚ ᱛᱟᱦᱮᱸ ᱠᱟᱱᱟ, ᱥᱟᱱᱛᱟᱲ ᱦᱩᱞ ᱨᱮ ᱟᱠᱚᱣᱟᱜ ᱡᱤᱣᱤ ᱠᱚ ᱟᱞᱟᱭ ᱟᱠᱟᱫᱟ᱾ ᱛᱚ ᱯᱳᱭᱞᱳ ᱢᱮᱱᱛᱮ ᱫᱚ ᱯᱚᱨᱮ ᱜᱮ ᱧᱟᱢᱚᱜ ᱠᱟᱱᱟ ᱥᱤᱫᱩ ᱢᱩᱨᱢᱩ᱾ ᱩᱱᱤ ᱫᱚ ᱵᱷᱚᱜᱽᱱᱟᱰᱤ ᱟᱛᱳ ᱥᱟᱦᱮᱵᱽᱜᱚᱸᱡᱽ, ᱵᱷᱚᱜᱽᱱᱟᱰᱤ ᱟᱛᱳ ᱥᱟᱦᱮᱵᱽᱜᱚᱸᱡᱽ ᱨᱮᱱ ᱛᱟᱦᱮᱸ ᱠᱟᱱᱟᱭ᱾ ᱫᱚᱥᱟᱨ ᱦᱮᱱᱟᱭ ᱠᱟᱫᱮᱭᱟ ᱠᱟᱹᱱᱩ ᱢᱩᱨᱢᱩ, ᱵᱷᱚᱜᱽᱱᱟᱰᱤ, ᱩᱱᱤ ᱦᱚᱸ ᱵᱷᱚᱜᱽᱱᱟᱰᱤ ᱥᱟᱦᱮᱵᱽᱜᱚᱸᱡᱽ ᱨᱮᱱ᱾ ᱤᱱᱟᱹ ᱯᱚᱨᱮ ᱵᱚᱱ ᱧᱮᱞᱟ, ᱛᱮᱥᱟᱨ ᱦᱮᱱᱟᱭ ᱠᱟᱫᱮᱭᱟ ᱪᱟᱸᱫᱽ ᱢᱩᱨᱢᱩ, ᱵᱷᱚᱜᱽᱱᱟᱰᱤ ᱥᱟᱦᱮᱵᱽᱜᱚᱸᱡᱽ᱾ ᱯᱩᱱ ᱨᱮ ᱢᱮᱱᱟᱭ ᱠᱟᱫᱮᱭᱟ ᱵᱷᱟᱭᱨᱳ ᱢᱩᱨᱢᱩ, ᱵᱷᱚᱜᱽᱱᱟᱰᱤ ᱥᱟᱦᱮᱵᱽᱜᱚᱸᱡᱽ᱾ ᱛᱟᱯᱚᱨᱮ ᱢᱮᱱᱟᱭ ᱠᱟᱫᱮᱭᱟ ᱵᱟᱭᱡᱟᱞ ᱢᱩᱨᱢᱩ, ᱥᱩᱱᱫᱚᱨ ᱯᱟᱦᱟᱲᱤ ᱜᱚᱰᱰᱚ ᱨᱤᱱᱤᱡ ᱱᱩᱭ ᱫᱚᱭ ᱛᱟᱦᱮᱸ ᱠᱟᱱᱟ᱾ ᱤᱱᱟᱹ ᱯᱚᱨᱮ ᱢᱮᱱᱟᱭ ᱠᱟᱫᱮᱭᱟ ᱛᱩᱨᱩᱭ ᱱᱟᱢᱵᱟᱨ ᱨᱮ ᱜᱟᱨᱵᱷᱩ ᱢᱟᱹᱡᱷᱤ, ᱟᱢᱜᱟᱪᱷᱤ ᱯᱟᱹᱠᱩᱲ ᱨᱮᱱᱮ ᱛᱟᱦᱮᱸ ᱠᱟᱱᱟ᱾ ᱤᱱᱟᱹ ᱯᱚᱨᱮ ᱢᱮᱱᱟᱭ ᱦᱟᱲᱢᱟ ᱢᱟᱹᱡᱷᱤ, ᱥᱤᱞᱤᱝᱜᱤ ᱨᱮᱱᱮ ᱛᱟᱦᱮᱸ ᱠᱟᱱᱟ᱾ ᱤᱱᱟᱹ ᱯᱚᱨᱮ ᱢᱮᱱᱟᱭ ᱠᱟᱫᱮᱭᱟ ᱪᱟᱢᱯᱟᱭ ᱥᱚᱨᱮᱱ, ᱩᱱᱤ ᱦᱚᱸ ᱥᱤᱞᱤᱝᱜᱤ ᱨᱮᱱᱮ ᱛᱟᱦᱮᱸ ᱠᱟᱱᱟ᱾ ᱤᱱᱟᱹ ᱯᱚᱨᱮ ᱢᱮᱱᱟᱭ ᱠᱟᱫᱮᱭᱟ 9 ᱱᱟᱢᱵᱟᱨ ᱨᱮ ᱞᱚᱠᱠᱷᱚᱱ ᱯᱟᱨᱟᱱᱤᱠ᱾ 10 ᱱᱟᱢᱵᱟᱨ ᱨᱮ ᱢᱮᱱᱟᱭ ᱠᱟᱫᱮᱭᱟ ᱥᱟᱢ ᱴᱩᱰᱩ ᱯᱟᱨᱜᱟᱱᱟ, ᱱᱩᱭ ᱫᱚ ᱛᱟᱦᱮᱸ ᱠᱟᱱᱟ ᱯᱟᱰᱮᱨᱠᱚᱞᱟ ᱟᱛᱳ ᱨᱮᱱ᱾ ᱤᱱᱟᱹ ᱯᱚᱨᱮ ᱢᱮᱱᱟᱭ ᱠᱟᱫᱮᱭᱟ ᱨᱟᱢ ᱢᱟᱹᱡᱷᱤ, ᱨᱟᱢᱯᱩᱨᱦᱟᱴ, ᱢᱮᱱᱫᱚ ᱵᱤᱨᱵᱷᱩᱢ ᱡᱮᱞᱟ ᱨᱮᱱᱮ ᱛᱟᱦᱮᱸ ᱠᱟᱱᱟ᱾ ᱤᱱᱟᱹ ᱯᱚᱨᱮ ᱢᱮᱱᱟᱜ ᱟᱠᱟᱫ ᱠᱚᱣᱟ ᱡᱮ ᱥᱩᱱᱫᱽᱨᱟᱹ ᱢᱟᱹᱡᱷᱤ, ᱡᱟᱢᱛᱚᱲᱟ, ᱡᱷᱟᱲᱠᱷᱚᱸᱰ ᱨᱮᱱ᱾ 13 ᱱᱚᱢᱵᱚᱨ ᱦᱮᱱᱟᱭ ᱠᱟᱫᱮᱭᱟ ᱜᱩᱨᱩᱪᱚᱨᱚᱱ ᱫᱟᱥ, ᱨᱟᱢᱯᱩᱨᱦᱟᱴ ᱨᱮᱱ᱾ ᱤᱱᱟᱹ ᱯᱚᱨᱮ ᱢᱮᱱᱟᱭ ᱠᱟᱫᱮᱭᱟ ᱫᱩᱞᱩ ᱦᱮᱢᱵᱨᱚᱢ, ᱥᱤᱛᱟᱹ ᱯᱟᱦᱟᱲᱤ ᱨᱮᱱ᱾ ᱛᱟᱨᱯᱚᱨᱮ ᱢᱮᱱᱟᱭ ᱠᱟᱫᱮᱭᱟ ᱵᱤᱡᱚᱭ ᱢᱟᱹᱡᱷᱤ, ᱞᱤᱴᱤᱯᱟᱲᱟ ᱨᱮᱱ᱾ ᱛᱟᱨᱯᱚᱨᱮ ᱢᱮᱱᱟᱜ ᱠᱟᱫᱟ ᱠᱚᱲᱟ ᱠᱚᱣᱟᱜ ᱧᱩᱛᱩᱢ ᱫᱚ ᱵᱚᱱ ᱵᱟᱰᱟᱭ ᱠᱮᱫᱟ᱾ ᱛᱚ ᱤᱱᱟᱹ ᱪᱷᱟᱲᱟ ᱦᱚᱸ ᱟᱨᱚ ᱟᱭᱢᱟ ᱧᱩᱛᱩᱢ ᱠᱚ ᱡᱟᱦᱟᱸ ᱫᱚ ᱱᱤᱛ ᱯᱚᱨᱡᱚᱱᱛᱚ ᱟᱹᱣᱨᱤ ᱵᱚᱱ ᱧᱟᱢᱟ, ᱠᱷᱚᱸᱫᱽᱨᱚᱝ ᱠᱟᱛᱮᱫ ᱥᱮ ᱛᱚᱞᱟᱥ ᱠᱟᱛᱮᱫ ᱟᱹᱣᱨᱤ ᱧᱟᱢᱚᱜᱼᱟ᱾ ᱛᱚ ᱟᱹᱰᱤ ᱟᱭᱢᱟ ᱜᱮᱠᱚ ᱥᱟᱱᱛᱟᱲ ᱠᱚ ᱛᱟᱦᱮᱸ ᱠᱟᱱᱟ᱾ ᱛᱚ ᱱᱤᱛ ᱯᱚᱨᱡᱚᱱᱛᱚ ᱡᱟᱦᱟᱸ ᱜᱩᱞᱳ ᱧᱩᱛᱩᱢ ᱧᱟᱢ ᱠᱟᱱᱟ ᱚᱸᱰᱮ ᱵᱚᱱ ᱵᱟᱰᱟᱭ ᱠᱮᱫᱟ᱾ ᱱᱤᱭᱟᱹ ᱯᱚᱨᱮ ᱫᱚᱵᱚᱱ ᱧᱮᱞ ᱠᱚᱣᱟ ᱛᱤᱨᱞᱟᱹ ᱠᱚᱣᱟᱜ ᱧᱩᱛᱩᱢ ᱮᱵᱚᱝ ᱩᱱᱠᱩᱣᱟᱜ ᱛᱟᱹᱞᱤᱠᱟ, ᱛᱤᱨᱞᱟᱹ ᱠᱚ ᱚᱠᱚᱭ ᱚᱠᱚᱭ ᱥᱟᱱᱛᱟᱲ ᱦᱩᱞ ᱨᱮ ᱡᱟᱹᱥᱛᱤ ᱮᱱᱮᱢ ᱛᱟᱦᱮᱸ ᱠᱟᱱ ᱛᱟᱠᱚᱣᱟ, ᱚᱱᱟ ᱞᱮᱠᱟᱛᱮ ᱩᱱᱠᱩᱣᱟᱜ ᱧᱩᱛᱩᱢ ᱜᱮ ᱥᱮ ᱱᱟᱜᱟᱢ ᱥᱟᱠᱟᱢ ᱨᱮ ᱠᱷᱚᱱ ᱵᱚᱱ ᱵᱟᱰᱟᱭ ᱫᱟᱲᱮᱭᱟᱜ ᱠᱟᱱᱟ᱾ ᱯᱳᱭᱞᱳ ᱨᱮ ᱢᱮᱱᱟᱭ ᱠᱟᱫᱮᱭᱟᱭ ᱡᱷᱟᱱᱚ ᱢᱩᱨᱢᱩ ᱵᱷᱚᱜᱽᱱᱟᱰᱤ, ᱯᱷᱩᱞᱳ ᱢᱩᱨᱢᱩ ᱵᱷᱚᱜᱽᱱᱟᱰᱤ, ᱛᱟᱨᱯᱚᱨᱮ ᱢᱮᱱᱟᱜ ᱠᱟᱜ ᱠᱚᱣᱟ ᱨᱩᱠᱱᱤ ᱢᱟᱹᱡᱷᱤ ᱛᱤᱞᱟᱹᱵᱟᱭᱤᱛ, ᱴᱩᱠᱱᱤ ᱢᱟᱹᱡᱷᱤ ᱛᱤᱞᱟᱹᱵᱟᱹᱫᱽ, ᱛᱟᱨᱯᱚᱨᱮ ᱢᱮᱱᱟᱜ ᱠᱟᱫᱮᱭᱟ ᱢᱟᱭᱟ ᱦᱮᱢᱵᱨᱚᱢ ᱨᱚᱠᱥᱟ ᱰᱟᱸᱜᱟ, ᱤᱱᱟᱹ ᱯᱚᱨᱮ ᱢᱮᱱᱟᱭᱟ ᱵᱤᱴᱤᱭᱟ ᱢᱩᱨᱢᱩ ᱵᱷᱚᱜᱽᱱᱟᱰᱤᱦᱤ, ᱛᱟᱨᱯᱚᱨᱮ ᱢᱮᱱᱟᱭ ᱠᱟᱫᱮᱭᱟᱭ ᱪᱷᱟᱢᱤ ᱵᱟᱥᱠᱮ ᱪᱷᱩᱪᱤ, ᱛᱟᱨᱯᱚᱨᱮ ᱪᱷᱩᱛᱠᱤ ᱢᱩᱨᱢᱩ ᱛᱤᱱ ᱯᱟᱦᱟᱲᱤ, ᱪᱷᱤᱛᱟᱹ ᱢᱩᱨᱢᱩ ᱥᱚᱦᱚᱨᱯᱩᱨ, ᱤᱱᱟᱹ ᱯᱚᱨᱮ ᱢᱮᱱᱟᱭ ᱠᱟᱫᱮᱭᱟᱭ ᱥᱩᱱᱫᱽᱨᱤ ᱥᱚᱨᱮᱱ ᱛᱤᱱ ᱯᱟᱦᱟᱲᱤ, ᱛᱟᱨᱯᱚᱨᱮ ᱢᱮᱱᱟᱭ ᱦᱩᱯᱱᱤ ᱢᱟᱨᱰᱤ ᱞᱤᱴᱤᱯᱟᱲᱟ ᱨᱮᱱ, ᱛᱟᱨᱯᱚᱨᱮ ᱢᱮᱱᱟᱭ ᱡᱟᱥᱢᱤ ᱵᱟᱥᱠᱮ ᱥᱟᱢ ᱴᱩᱨᱩᱨ ᱨᱮᱱ᱾ ᱤᱱᱟᱹ ᱯᱚᱨᱮ ᱢᱮᱱᱟᱜ ᱟᱠᱟᱫ ᱠᱚᱣᱟ ᱡᱮ ᱠᱟᱧᱪᱩᱱᱤ ᱥᱚᱨᱮᱱ ᱥᱟᱞᱵᱚᱱᱤ᱾ ᱛᱟᱨᱯᱚᱨᱮ ᱦᱩᱭᱩᱜ ᱠᱟᱱᱟ ᱞᱩᱫᱽᱜᱤ ᱢᱩᱨᱢᱩ ᱫᱮᱣᱜᱷᱚᱨ᱾ ᱛᱟᱨᱯᱚᱨᱮ ᱢᱮᱱᱟᱭ ᱠᱟᱫᱮᱭᱟᱭ ᱢᱟᱭᱱᱚ ᱦᱮᱢᱵᱨᱚᱢ ᱠᱟᱭᱨᱟ ᱥᱩᱞᱤ, ᱢᱩᱝᱜᱽᱞᱤ ᱢᱟᱨᱰᱤ ᱦᱟᱹᱛᱤᱜᱚᱲ᱾ ᱤᱱᱟᱹ ᱯᱚᱨᱮ ᱢᱮᱱᱟᱜ ᱟᱠᱟᱫᱮᱭᱟ ᱢᱩᱱᱤᱭᱟᱹ ᱢᱟᱨᱰᱤ ᱯᱤᱯᱲᱟᱹ᱾ ᱛᱟᱨᱯᱚᱨᱮ ᱥᱩᱢᱤ ᱵᱮᱥᱨᱟ ᱵᱮᱞᱛᱚᱞᱟ᱾ ᱤᱱᱟᱹ ᱯᱚᱨᱮ ᱢᱮᱱᱟᱭ ᱠᱟᱫᱮᱭᱟᱭ ᱥᱟᱞᱢᱤ ᱵᱮᱥᱨᱟ ᱨᱟᱡᱽᱢᱚᱦᱚᱞ᱾ ᱤᱱᱟᱹ ᱯᱚᱨᱮ ᱢᱮᱱᱟᱭ ᱠᱟᱫᱮᱭᱟ ᱥᱳᱱᱟ ᱢᱩᱨᱢᱩ ᱱᱟᱣᱟᱰᱤ᱾ ᱛᱚ ᱱᱩᱠᱩ ᱠᱚ ᱛᱟᱦᱮᱸ ᱠᱟᱱᱟ ᱡᱮ ᱛᱤᱨᱞᱟᱹ ᱠᱚᱣᱟᱜ ᱧᱩᱛᱩᱢ᱾ ᱛᱚ ᱟᱭᱢᱟ ᱛᱤᱨᱞᱟᱹ ᱠᱚ ᱛᱟᱦᱮᱸ ᱠᱟᱱᱟ ᱱᱤᱭᱟᱹ ᱨᱮᱱᱟᱜ ᱡᱟᱦᱟᱸ ᱛᱟᱹᱞᱤᱠᱟ, ᱱᱚᱣᱟ ᱠᱚᱫᱚ ᱯᱩᱨᱟᱹᱯᱩᱨᱤ ᱮᱠᱷᱚᱱᱳ ᱟᱹᱣᱨᱤ ᱞᱳᱰ ᱦᱩᱭᱩᱜᱼᱟ᱾ ᱛᱚ ᱱᱤᱛ ᱯᱚᱨᱡᱚᱱᱛᱚ ᱱᱩᱠᱩᱣᱟᱜ ᱧᱩᱛᱩᱢ ᱵᱚᱱ ᱵᱟᱰᱟᱭ ᱠᱮᱫᱟ, ᱡᱟᱦᱟᱸ ᱫᱚ ᱟᱵᱚ ᱥᱟᱱᱛᱟᱲ ᱦᱩᱞ 30ᱥᱮ ᱡᱩᱱ ᱫᱚ 2024 ᱛᱮᱦᱮᱧ ᱵᱚᱱ ᱢᱟᱱᱟᱣ ᱠᱮᱫᱟ᱾ ᱛᱚ ᱚᱱᱟ ᱤᱫᱤ ᱠᱟᱛᱮᱫ ᱱᱚᱰᱮ ᱠᱚᱛᱚᱠ ᱜᱩᱞᱳ ᱛᱟᱹᱞᱤᱠᱟ ᱵᱚᱱ ᱧᱟᱢ ᱠᱮᱫᱟ ᱡᱮ ᱱᱩᱠᱩ ᱫᱚ ᱟᱵᱚᱣᱟᱜ ᱥᱟᱱᱛᱟᱲ ᱦᱩᱞ ᱨᱮ ᱠᱚᱲᱟ ᱯᱟᱦᱴᱟ ᱨᱮᱱ ᱡᱟᱦᱟᱸ ᱠᱚᱛᱚᱠ ᱜᱩᱞᱳ ᱧᱩᱛᱩᱢ ᱵᱚᱱ ᱵᱟᱰᱟᱭ ᱠᱮᱫᱟ ᱟᱨ ᱠᱚᱛᱚᱠ ᱜᱩᱞᱳ ᱠᱩᱲᱤ ᱯᱟᱦᱴᱟ ᱨᱮᱱ ᱧᱩᱛᱩᱢ ᱵᱚᱱ ᱵᱟᱰᱟᱭ ᱠᱮᱫᱟ᱾ ᱦᱮᱸ ᱥᱮ, ᱢᱟ ᱮᱱᱠᱷᱟᱱ ᱛᱮᱦᱮᱧ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾